এনেই এইটো কিমান দিন লাগিব মানে বনাওঁতে? এইটো? এইটো চাৰ্কল অফিচত গম পাব, বেছি দিন নালাগে কিজানি। তথাপি? চাৰ্কল অফিচত বনাই দিয়ে না ডিচি অফিচ পঠাই, এইটো গম নাপাওঁ ভালকে। ডিচি অফিচ পঠাই বোলে এনেকে। অ, ডিচি অফিচ পঠালে এতিয়া কামবিলাক স্পীড হৈ আছে, সোনকালে হ'ব, 2-3 দিনত হ'ব লাগে। ᱤᱧ ᱫᱚ ᱛᱷᱚᱲᱤᱧ ᱵᱟᱲᱟᱭ ᱠᱟᱱ ᱛᱟᱦᱮᱸ ᱱᱤᱭᱟᱹ ᱤᱭᱟᱹ ᱠᱟᱱᱟ ᱢᱮᱱᱛᱮ ᱛᱚ᱾ ᱤᱧ ᱦᱚᱸ ᱚᱠᱚᱭ ᱵᱟᱲᱟᱭ ᱠᱟᱱ ᱛᱟᱦᱮᱱᱟ? ᱦᱮᱸ᱾ ᱪᱮᱫ ᱵᱟᱢ ᱵᱟᱲᱟᱭᱟ? ᱯᱨᱤᱱᱴ ᱟᱣᱩᱴ ᱦᱮᱸ, ᱟᱫᱚ ᱵᱟᱝ ᱭᱟ, ᱢᱟᱱᱮ ᱱᱤᱭᱟᱹ ᱰᱚᱠᱩᱢᱮᱱᱴ ᱠᱟᱱᱟ, ᱚᱠᱚᱭ ᱵᱟᱲᱟᱭ ᱠᱟᱱᱟ ᱚᱱᱟ ᱫᱚ? ᱯᱟᱥᱮᱡ ᱪᱮᱫ ᱞᱮᱠᱟᱱᱟᱜ ᱠᱟᱱ ᱠᱷᱟᱡ, ᱦᱟᱝ? ᱦᱮᱸ, ᱞᱟᱦᱟ ᱱᱟᱰᱮ ᱠᱚ ᱚᱞᱟ᱾ ᱟᱨ ᱢᱟᱱᱮ ᱠᱟᱞᱟᱨᱤᱝ ᱵᱚᱱ ᱤᱭᱟᱹ ᱦᱚᱪᱚᱭᱟ, ᱦᱟᱝ? ᱠᱟᱞᱟᱨᱤᱝ? ᱪᱮᱫ ᱠᱟᱞᱟᱨᱤᱝ ᱯᱨᱤᱱᱴ ᱟᱣᱩᱴ ᱦᱚᱪᱚᱭᱟ? ᱪᱮᱫ ᱮᱢ ᱯᱨᱤᱱᱴ ᱟᱣᱩᱴ ᱦᱚᱪᱚᱭᱟ? ᱚᱱᱟ ᱭᱟ᱾ ᱱᱤᱭᱟᱹ ᱵᱚᱞᱮ ᱠᱟᱞᱟᱨᱤᱝ ᱮᱢᱟ ᱵᱚᱱ ᱠᱟᱱᱟ᱾ ᱚᱠᱟᱴᱟᱜ ᱤᱧ ᱪᱟᱞᱟᱣ ᱮᱱ ᱛᱟᱭᱟ ᱱᱚᱣᱟ ᱛᱮᱫᱚ ᱟᱯᱮ ᱫᱚ? ᱪᱮᱫ ᱠᱚ ᱤᱭᱟᱹ, NCL ᱤᱭᱟᱹ ᱠᱚᱨᱮ ᱫᱚ ᱟᱞᱮ ᱛᱷᱟᱠᱟ ᱪᱟᱵᱟ ᱠᱟᱱᱟ᱾ ᱦᱟᱸᱰᱮ ᱠᱷᱚᱱ ᱦᱟᱸᱰᱮ, ᱦᱟᱸᱰᱮ ᱠᱷᱚᱱ ᱵᱟᱝ, ᱚᱠᱟ ᱨᱮ ᱵᱟᱝ ᱦᱩᱭᱩᱜ ᱠᱟᱱ ᱛᱟᱞᱮᱭᱟ᱾ ᱱᱤᱛᱚᱜ ᱟᱨ ᱚᱠᱟ ᱨᱮ ᱵᱟᱞᱮ ᱧᱟᱢ ᱠᱚᱣᱟ ᱢᱚᱭᱩᱨ᱾ ᱳᱭ, ᱪᱤᱞᱤ ᱠᱚ ᱢᱮᱛᱟ ᱠᱚᱣᱟ? ᱢᱚᱭᱩᱨᱤ᱾ ᱢᱚᱭᱩᱨᱤ, ᱩᱱᱠᱩ ᱵᱚᱞᱮ ᱚᱞ ᱦᱚᱪᱚ ᱠᱚᱣᱟᱞᱮ ᱮᱯᱞᱤᱠᱮᱥᱚᱱ ᱦᱟᱸᱜ᱾ ᱟᱹᱰᱤ ᱰᱷᱮᱨ ᱡᱟᱭᱜᱟ ᱨᱮ ᱚᱱᱠᱟ ᱚᱰᱟᱣ ᱫᱟᱭ᱾ ᱱᱤᱛᱚᱜ ᱵᱚᱞᱮ ᱟᱨᱦᱚᱸ ᱪᱮᱫ ᱢᱮᱛᱟᱜᱼᱟ, ᱤᱱᱠᱟᱢ ᱥᱟᱨᱴᱤᱯᱷᱤᱠᱮᱴ ᱩᱰᱩᱠ ᱦᱩᱭᱩᱜ ᱠᱟᱱᱟ᱾ ᱤᱱᱠᱟᱢ ᱥᱟᱨᱴᱤᱯᱷᱤᱠᱮᱴ ᱟᱨ ᱤᱭᱟᱹ ᱞᱟᱜᱟᱜᱼᱟ, ᱪᱮᱫ ᱢᱮᱛᱟᱜᱼᱟ, ᱜᱟᱵᱞᱟ ᱥᱟᱨᱴᱤᱯᱷᱤᱠᱮᱴ ᱞᱟᱜᱟᱜᱼᱟ᱾ ᱚᱱᱟ ᱯᱷᱳᱱ ᱦᱩᱭᱩᱜ ᱠᱟᱱᱟ᱾ ᱢᱟ ᱤᱭᱟᱹ, ᱛᱮᱦᱮᱧ ᱫᱚ ᱡᱚᱛᱚ ᱥᱚᱨᱵᱚᱱᱟᱥ ᱪᱟᱵᱟᱭᱮᱱᱟ, ᱵᱚᱦᱚᱜ ᱠᱚ ᱜᱚᱨᱚᱢ ᱪᱟᱵᱟᱭᱮᱱ ᱛᱟᱞᱮᱭᱟ ᱡᱚᱛᱚ ᱦᱚᱲᱟᱜ᱾ ᱟᱨ ᱪᱮᱫ ᱛᱮᱠᱚ ᱦᱩᱭᱩᱜ ᱠᱟᱱᱟ, ᱵᱩᱜᱤᱱ ᱪᱟᱹᱠᱨᱤ ᱠᱤᱪᱷᱩ ᱱᱟᱞᱟᱜᱮ ᱵᱷᱟᱭ᱾ ᱛᱮᱦᱮᱧ ᱢᱟ ᱟᱞᱮᱭᱟᱜ ᱠᱟᱹᱢᱤ ᱵᱟᱝ ᱦᱩᱭ ᱞᱮᱱ ᱛᱟᱦᱮᱸ, ᱟᱨ ᱜᱟᱯᱟ ᱦᱤᱡᱩᱜ ᱦᱩᱭᱩᱜ ᱛᱟᱞᱮᱭᱟ᱾ ᱢᱟ ᱛᱮᱦᱮᱧᱟᱜ ᱵᱷᱤᱰᱤᱭᱳ ᱨᱮ ᱤᱱᱟᱹᱜ ᱜᱮ, ᱟᱨ ᱜᱟᱯᱟ ᱞᱟᱹᱜᱤᱫ ᱢᱟ ᱤᱱᱛᱮᱡᱟᱨ ᱠᱟᱱᱟ ᱵᱚᱞᱮ᱾ ᱦᱮᱸ, ᱥᱟᱨᱠᱮᱞ ᱚᱯᱷᱤᱥ ᱟᱞᱮ ᱠᱟᱹᱢᱤ ᱦᱩᱭᱩᱜ ᱠᱟᱱᱟ ᱥᱮ ᱵᱟᱝ ᱦᱩᱭᱩᱜ ᱠᱟᱱᱟ᱾ ᱪᱮᱫ ᱞᱮᱠᱟ ᱠᱷᱟᱹᱞᱤ ᱤᱧ ᱫᱚᱧ ᱡᱚᱢᱟ ᱦᱚᱴᱚ ᱠᱮᱫᱟ, ᱛᱮᱦᱮᱧ ᱫᱚ ᱤᱱᱠᱟᱢ ᱵᱟᱞᱮ ᱩᱰᱩᱝ ᱫᱟᱲᱮᱭᱟᱜᱼᱟ, ᱜᱟᱯᱟ ᱟᱨᱦᱚᱸ ᱦᱤᱡᱩᱜ ᱦᱩᱭᱩᱜ ᱛᱟᱞᱮᱭᱟ᱾ ᱱᱚᱜᱼᱚᱭ ᱟᱞᱮ ᱛᱟᱺᱜᱤ ᱛᱷᱟᱠᱟᱣ ᱠᱟᱱᱟᱞᱮ, ᱢᱚᱱᱰᱚᱞ ᱱᱩᱠᱩ ᱥᱮᱫ ᱨᱮ ᱵᱟᱹᱱᱩᱜ ᱠᱟᱫᱮᱭᱟ᱾ ᱟᱫᱚ ᱪᱮᱫ ᱮᱢ ᱢᱮᱱᱟ, ᱮᱱᱟᱝ ᱠᱷᱚᱱ ᱛᱟᱺᱜᱤ ᱛᱟᱺᱜᱤ ᱛᱮ ᱵᱚᱦᱚᱜ ᱠᱚ ᱞᱚᱞᱚ ᱪᱟᱵᱟᱣ ᱠᱟᱱ ᱛᱟᱞᱮᱭᱟ᱾ ᱱᱤᱛᱚᱜ ᱫᱟᱠᱟ ᱦᱚᱸ ᱨᱮᱸᱜᱮᱡ ᱠᱟᱱᱟ, 2:30 ᱢᱟ ᱵᱟᱡᱟᱜ ᱠᱟᱱ ᱜᱮᱭᱟ᱾ ᱢᱟ ᱢᱤᱫ ᱜᱷᱟᱹᱲᱤᱡ ᱞᱮ ᱛᱟᱺᱜᱤᱭᱟ, ᱟᱨ ᱞᱮ ᱪᱟᱞᱟᱜᱼᱟ, ᱵᱩᱜᱤ ᱵᱟᱝ ᱞᱟᱜᱟᱣ ᱞᱮᱭᱟ᱾ ᱛᱷᱟᱨᱰ ᱫᱤᱱ ᱤᱧ ᱚᱸᱰᱮ ᱥᱟᱨᱠᱮᱞ ᱚᱯᱷᱤᱥ ᱦᱮᱡ ᱠᱟᱱᱟ, ᱟᱨ ᱤᱧ ᱥᱟᱶᱛᱮ ᱛᱮᱦᱮᱧ ᱩᱱᱠᱩ ᱛᱮᱥᱟᱨ ᱫᱤᱱ ᱨᱮ ᱪᱮᱫ ᱛᱟᱭ ᱛᱟᱦᱮᱸ ᱠᱟᱱᱟ ᱤᱧ ᱫᱚ ᱦᱟᱸᱜ? ᱱᱤᱠᱳᱞᱟᱥ ᱯᱚᱱᱫᱟ, ᱰᱟᱵᱚᱞ ᱯᱚᱱᱫᱟ᱾ ᱟᱨ ᱛᱮᱦᱮᱧ ᱠᱟᱹᱢᱤ ᱦᱩᱭᱩᱜ ᱠᱟᱱ ᱛᱤᱧ ᱥᱮ ᱵᱟᱝ ᱦᱩᱭᱩᱜ ᱠᱟᱱᱟ ᱵᱟᱹᱧ ᱞᱟᱹᱭ ᱫᱟᱲᱮᱭᱟᱜᱼᱟ, ᱤᱧ ᱧᱮᱞ ᱟᱠᱟᱱ ᱜᱮᱭᱟ ᱦᱟᱸᱜ᱾ ᱛᱮᱦᱮᱧ ᱛᱷᱟᱨᱰ ᱫᱤᱱ ᱥᱚᱸᱜᱮ ᱢᱤᱫ ᱦᱚᱲᱟᱜ ᱫᱚᱠᱚ ᱡᱚᱢᱟ ᱠᱮᱫ ᱛᱟᱭᱟ, ᱟᱨ ᱯᱮ ᱦᱚᱲ ᱵᱟᱹᱠᱤ ᱢᱮᱱᱟᱜ ᱟᱠᱟᱫ ᱞᱮᱭᱟ ᱟᱞᱮ ᱡᱚᱢᱟ ᱵᱟᱠᱷᱨᱟ᱾ ᱧᱮᱞᱮᱫ ᱠᱟᱱ ᱜᱮᱭᱟᱞᱮ ᱪᱮᱫ ᱞᱮᱠᱟ ᱦᱩᱭᱩᱜ ᱠᱟᱱ ᱛᱟᱞᱮᱭᱟ ᱟᱞᱮ NCL ᱡᱚᱢᱟ᱾ ᱟᱞᱮ ᱱᱚᱜᱼᱚ ᱱᱤᱭᱟᱹ ᱡᱚᱛᱚ ᱥᱟᱹᱛ ᱠᱮᱫᱟᱞᱮ, ᱟᱨ ᱥᱟᱹᱛ ᱠᱟᱛᱮ ᱦᱚᱸᱞᱮ ᱡᱚᱢᱟ ᱞᱟᱹᱜᱤᱫ ᱚᱸᱰᱮ ᱫᱚ ᱪᱮᱫ ᱢᱮᱛᱟᱜᱼᱟ᱾ ᱛᱚ ᱩᱱᱤ ᱥᱮᱛᱟᱜ ᱨᱮ ᱦᱚᱲ ᱪᱮᱫ ᱠᱚ ᱢᱮᱛᱟᱜᱼᱟ, ᱤᱱᱟᱹ ᱛᱮ ᱟᱡ ᱜᱟᱞᱢᱟᱨᱟᱣ ᱛᱮ ᱤᱭᱟᱹ ᱠᱟᱱᱟᱭ᱾ ᱛᱮ ᱵᱮᱥᱛᱚ ᱠᱟᱱᱟ ᱟᱞᱮ ᱫᱚ, ᱮᱱᱠᱷᱟᱱ ᱢᱮᱱ ᱠᱟᱱᱟ ᱦᱟᱯᱮ ᱛᱟᱺᱜᱤ ᱦᱟᱛᱟᱲ ᱞᱤᱧ ᱯᱮ ᱦᱟᱸᱜ, ᱟᱞᱮ ᱤᱭᱟᱹ ᱠᱟᱛᱟ ᱯᱮ ᱠᱟᱱᱟ᱾ ᱞᱮᱠᱟᱛᱮ ᱡᱚᱢᱟ ᱫᱚᱞᱮ ᱡᱚᱢᱟ ᱠᱟᱫᱟ, ᱟᱨ ᱥᱳᱢᱵᱟᱨ ᱞᱮ ᱦᱤᱡᱩᱜ ᱢᱮᱛᱟᱜ ᱞᱮᱠᱟ ᱪᱮᱫ ᱦᱩᱭᱩᱜ ᱠᱟᱱᱟ ᱦᱟᱸᱜ, ᱟᱫᱚ ᱟᱞᱮ ᱢᱟ ᱥᱳᱢᱵᱟᱨ ᱞᱟᱹᱜᱤᱫ ᱢᱟᱱᱮ ᱤᱧ ᱫᱚ ᱥᱳᱢᱵᱟᱨ ᱦᱤᱞᱳᱜ ᱛᱮᱜᱮ ᱞᱟᱜᱟᱣᱤᱧ ᱠᱟᱱᱟ, ᱟᱫᱚ ᱵᱟᱝ ᱧᱮᱞᱚᱜ ᱠᱟᱱ ᱜᱮᱭᱟ ᱦᱟᱸᱜ᱾ ᱜᱟᱯᱟ ᱢᱤᱫ ᱫᱷᱟᱣ ᱦᱮᱡ ᱞᱮᱠᱟ ᱥᱟᱨ ᱨᱤᱠᱩᱭᱮᱥᱴ ᱞᱟᱜᱟᱭ, ᱥᱟᱨ ᱯᱞᱤᱡ ᱫᱟᱭᱟ ᱠᱟᱛᱮ ᱠᱟᱹᱢᱤ ᱞᱟᱦᱟ ᱠᱟᱛᱮ ᱢᱮ᱾